ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱥᱟᱱᱟᱢ ᱠᱚ ᱡᱚᱦᱟᱨ ᱜᱮ, ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱜᱼᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱛᱚ ᱛᱮᱦᱮᱧ ᱟᱹᱰᱤ ᱱᱟᱯᱟᱭ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱢᱟ ᱛᱟᱵᱚᱱ᱾ ᱪᱟᱸᱫᱚ ᱟᱞᱚᱢ ᱟᱸᱜᱟᱭ ᱱᱚᱣᱟ ᱛᱮᱨᱫᱮ᱾ ᱟᱜᱟᱨ ᱯᱟᱦᱞᱤ ᱵᱟᱨ ᱪᱮᱱᱮᱞ ᱨᱮᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱯᱨᱮᱥ ᱛᱚᱨᱟ ᱠᱟᱜ ᱢᱟ᱾ ᱛᱚ ᱪᱚᱞᱚ ᱛᱚᱠᱷᱟᱱ ᱵᱚᱱ ᱮᱛᱚᱦᱚᱵ ᱞᱮᱜᱮ᱾ ᱥᱟᱨᱟ ᱜᱷᱟᱱᱮ, ᱥᱟᱨᱟ ᱵᱮᱲᱟ, ᱥᱟᱨᱟ ᱜᱷᱟᱱᱮ, ᱥᱟᱨᱟ ᱵᱮᱲᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱟᱦᱟᱸ ᱱᱤᱛᱚᱜ ᱵᱚᱥᱮᱱ ᱢᱩᱨᱢᱩ, ᱟᱵᱚ ᱥᱟᱱᱛᱟᱞᱤ ᱥᱮᱨᱮᱧ ᱥᱤᱠᱟᱹᱨᱤᱭᱟᱹ, ᱢᱟ ᱥᱮᱨᱮᱧᱤᱧ ᱟᱸᱡᱚᱢᱟ᱾ ᱠᱤᱪᱷᱩ ᱫᱤᱱ ᱢᱟᱲᱟᱝ ᱮ ᱵᱚᱸᱜᱟ ᱛᱟᱞᱟ ᱟᱠᱟᱱᱟ, ᱛᱚ ᱩᱱᱤᱭᱟᱜ ᱥᱮᱨᱮᱧ ᱵᱚᱱ ᱟᱸᱡᱚᱢᱟ᱾ ᱛᱚ ᱴᱚᱯ ᱯᱟᱸᱪ ᱴᱷᱩ ᱥᱮᱨᱮᱧ ᱤᱧ ᱫᱮᱠᱷᱟᱣ ᱵᱚᱱᱟ᱾ ᱛᱚ ᱚᱱᱟ ᱥᱮᱨᱮᱧ ᱫᱚ ᱱᱟᱦᱟᱜ ᱤᱧ ᱦᱤᱥᱟᱹᱵ ᱛᱮᱜᱤᱧ ᱫᱮᱠᱷᱟᱣ ᱵᱚᱱ ᱠᱟᱱᱟ᱾ ᱛᱮᱦᱮᱧ ᱜᱟᱯᱟ ᱢᱚᱱᱮ ᱫᱚ ᱟᱢᱟᱜ ᱦᱮᱞᱠᱟᱵ ᱫᱩᱞᱟᱹᱲ ᱦᱚᱭᱛᱮ᱾ ᱛᱚ ᱵᱟᱥᱮᱱ ᱢᱩᱨᱢᱩᱣᱟᱜ ᱜᱮ ᱴᱚᱯ 5 ᱥᱮᱨᱮᱧ ᱫᱮᱠᱷᱟᱣ ᱵᱚᱱ ᱠᱟᱱᱟ᱾ ᱢᱟ ᱥᱮᱨᱮᱧᱤᱧ ᱟᱸᱡᱚᱢᱟ᱾ ᱛᱚ ᱮᱛᱚᱦᱚᱵ ᱥᱮᱨᱮᱧ ᱫᱚᱧ ᱫᱮᱠᱷᱟᱣ ᱵᱚᱱ ᱠᱟᱱᱟ, ᱪᱟᱸᱫᱚ ᱟᱞᱚᱢ ᱟᱸᱜᱟᱭᱟ᱾ ᱛᱚ ᱱᱚᱣᱟ ᱥᱮᱨᱮᱧ ᱦᱚᱸ ᱟᱹᱰᱤ ᱱᱟᱯᱟᱭ ᱜᱮᱭᱟ, ᱟᱹᱰᱤ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱟᱹᱰᱤ ᱢᱟᱛᱨᱚ ᱟᱹᱰᱤ ᱱᱟᱯᱟᱭ ᱥᱮᱨᱮᱧ ᱠᱟᱱ ᱜᱮᱭᱟ᱾ ᱛᱚ ᱚᱱᱟᱛᱮ ᱤᱧ ᱱᱚᱣᱟ ᱮᱛᱚᱦᱚᱵ ᱱᱚᱢᱵᱚᱨ ᱤᱧ ᱫᱚᱦᱚᱭᱟ ᱤᱧ ᱯᱟᱦᱴᱟ ᱥᱮᱫ ᱠᱷᱚᱱᱟᱜ᱾ ᱛᱚ ᱟᱨ ᱱᱚᱣᱟ ᱨᱮᱫᱚ ᱢᱮᱞ ᱯᱷᱤᱢᱮᱞ ᱵᱟᱱᱟ ᱦᱚᱲᱟᱜ ᱥᱮᱨᱮᱧ ᱠᱟᱱᱟ᱾ ᱛᱚ ᱢᱮᱞ ᱢᱟ ᱵᱚᱥᱮᱱ ᱢᱩᱨᱢᱩ ᱜᱮ ᱥᱮᱨᱮᱧ ᱟᱠᱟᱫ ᱟᱨ ᱯᱷᱤᱢᱮᱞ ᱨᱮᱫᱚ ᱠᱤᱱ ᱥᱮᱨᱮᱧ ᱟᱠᱟᱫ ᱡᱟᱢᱩᱱᱟ᱾ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱟᱨ ᱱᱚᱣᱟ ᱥᱮᱨᱮᱧ ᱨᱮᱱᱟᱜ ᱞᱤᱨᱤᱠᱥ ᱫᱚᱠᱤᱱ ᱮᱢ ᱟᱠᱟᱫᱼᱟ ᱠᱟᱨᱟᱱ ᱢᱩᱨᱢᱩ ᱛᱟᱹᱠᱤᱱ ᱠᱤᱱ ᱮᱢ ᱟᱠᱟᱫᱼᱟ᱾ ᱡᱟᱦᱟᱸ ᱵᱚᱱ ᱵᱟᱰᱟᱭ ᱠᱟᱫ ᱜᱮᱭᱟ, 8 ᱡᱩᱱ 2020 ᱦᱤᱞᱳᱜ ᱟᱵᱚ ᱥᱮᱨᱮᱧ ᱥᱤᱠᱟᱹᱨᱤᱭᱟᱹ ᱵᱟᱥᱮᱱ ᱢᱩᱨᱢᱩ ᱵᱚᱸᱜᱟ ᱛᱟᱞᱟ ᱟᱠᱟᱱᱟᱭ᱾ ᱛᱚ ᱤᱧᱤᱧ ᱟᱥᱟᱭᱮᱫᱼᱟ ᱦᱟᱱᱟ ᱯᱩᱨᱤ ᱨᱮᱦᱚᱸ ᱱᱟᱯᱟᱭ ᱜᱮ ᱛᱟᱦᱮᱱ ᱢᱟ᱾ ᱟᱨ ᱱᱮᱠᱥᱴ ᱥᱮᱨᱮᱧ ᱫᱚ ᱦᱩᱭᱩᱜ ᱠᱟᱱᱟ ᱟᱢᱟᱜ ᱥᱮᱨᱮᱧ ᱟᱸᱡᱚᱢ ᱛᱮᱜᱮ᱾ ᱛᱚ ᱱᱚᱣᱟ ᱦᱚᱸ ᱟᱹᱰᱤ ᱱᱟᱯᱟᱭ ᱥᱮᱨᱮᱧ ᱠᱟᱱ ᱜᱮᱭᱟ, ᱱᱚᱣᱟ ᱨᱳᱢᱟᱱᱴᱤᱠ ᱥᱮᱨᱮᱧ ᱠᱟᱱᱟ᱾ ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱛᱚ ᱱᱚᱣᱟ ᱫᱚ ᱵᱟᱥᱮᱱ ᱢᱩᱨᱢᱩ ᱜᱮ ᱨᱟᱦᱟᱭ ᱮᱢ ᱟᱠᱟᱫ ᱛᱟᱦᱮᱸᱱ ᱱᱚᱣᱟ ᱫᱚ᱾ ᱥᱟᱨᱟ ᱜᱷᱟᱱᱮ ᱥᱟᱨᱟ ᱵᱮᱲᱟ, ᱥᱟᱨᱟ ᱜᱷᱟᱱᱮ ᱥᱟᱨᱟ ᱵᱮᱲᱟ᱾ ᱨᱳᱢᱟᱱᱴᱤᱠ ᱥᱮᱨᱮᱧ ᱛᱟᱦᱮᱸᱜᱼᱟ ᱟᱨ ᱱᱚᱣᱟ ᱨᱮᱫᱚ, ᱟᱨ ᱚᱱᱟ ᱨᱮᱱᱟᱜ ᱞᱤᱨᱤᱠᱥ ᱫᱚᱠᱤᱱ ᱮᱢ ᱟᱠᱟᱫᱼᱟ ᱥᱩᱱᱤᱞ ᱠᱩᱢᱟᱨ ᱛᱤᱠᱤᱱ᱾ ᱟᱨ 3 ᱱᱚᱢᱵᱚᱨ ᱨᱮᱫᱚ ᱦᱩᱭᱩᱜ ᱠᱟᱱᱟ ᱵᱚᱸᱜᱟ ᱠᱚᱲᱟ᱾ ᱵᱤᱱ ᱠᱩᱞᱤ ᱨᱚᱯᱚᱲ ᱛᱮ ᱥᱟᱹᱜᱟᱹᱭ ᱛᱟᱞᱟᱝ ᱵᱮᱱᱟᱣᱮᱱ, ᱵᱤᱱ ᱧᱟᱯᱟᱢ ᱛᱮᱜᱮ ᱛᱚ ᱢᱚᱱᱮ ᱛᱟᱞᱟᱝ ᱢᱤᱞᱚᱱᱮᱱ᱾ ᱛᱚ ᱱᱚᱣᱟ ᱦᱚᱸ ᱟᱹᱰᱤ ᱱᱟᱯᱟᱭ ᱥᱮᱨᱮᱧ ᱠᱟᱱ ᱜᱮᱭᱟ᱾ ᱟᱨ ᱱᱚᱣᱟ ᱨᱮᱦᱚᱸ ᱢᱮᱞ ᱯᱷᱤᱢᱮᱞ ᱵᱟᱱᱟ ᱦᱚᱲ ᱛᱮᱠᱤᱱ ᱥᱮᱨᱮᱧ ᱟᱠᱟᱫ᱾ ᱱᱚᱣᱟ ᱨᱮᱦᱚᱸ ᱯᱷᱤᱢᱮᱞ ᱨᱮᱫᱚ ᱛᱟᱦᱮᱸᱭᱮᱱ ᱡᱟᱢᱩᱱᱟ ᱜᱮ ᱛᱟᱦᱮᱸᱭᱟ ᱟᱨ ᱢᱮᱞ ᱨᱮᱫᱚ ᱵᱟᱥᱮᱱ ᱢᱩᱨᱢᱩ ᱛᱟᱹᱠᱤᱱ ᱠᱤᱱ ᱢᱮᱱᱟᱜ ᱠᱤᱱᱟ᱾ ᱵᱤᱱ ᱠᱩᱞᱤ ᱨᱚᱯᱚᱲ ᱛᱮ ᱥᱟᱹᱜᱟᱹᱭ ᱛᱟᱞᱟᱝ ᱵᱮᱱᱟᱣᱮᱱ, ᱵᱤᱱ ᱧᱟᱯᱟᱢ ᱛᱮᱜᱮ ᱛᱚ ᱢᱚᱱᱮ ᱛᱟᱞᱟᱝ ᱢᱤᱞᱚᱱᱮᱱ᱾ ᱞᱤᱨᱤᱠᱥ ᱫᱚᱠᱤᱱ ᱮᱢ ᱟᱠᱟᱫᱼᱟ ᱠᱟᱨᱟᱱ ᱢᱩᱨᱢᱩ ᱛᱟᱹᱠᱤᱱ ᱜᱮ᱾ ᱛᱚ ᱱᱚᱣᱟ ᱦᱚᱸ ᱟᱹᱰᱤ ᱠᱚᱱᱥᱮᱯᱴ ᱥᱮᱨᱮᱧ ᱠᱟᱱ ᱜᱮᱭᱟ, ᱟᱹᱰᱤ ᱢᱟᱱᱮ ᱱᱟᱯᱟᱭ ᱥᱮᱨᱮᱧ ᱠᱟᱱ ᱜᱮᱭᱟ᱾ ᱛᱚ ᱟᱹᱰᱤ ᱱᱟᱯᱟᱭ ᱤᱧ ᱦᱚᱧ ᱟᱹᱭᱠᱟᱹᱣᱟ ᱱᱚᱣᱟ ᱥᱮᱨᱮᱧ ᱟᱸᱡᱚᱢ ᱠᱟᱛᱮ᱾ ᱫᱩᱞᱟᱹᱲᱟᱢ ᱫᱩᱞᱟᱹᱲᱟᱢᱟᱹᱧ ᱜᱟᱛᱮ ᱡᱚᱱᱚᱢ ᱡᱚᱱᱚᱢ᱾ ᱫᱩᱞᱟᱹᱲᱟᱢ ᱫᱩᱞᱟᱹᱲᱟᱢᱟᱹᱧ ᱜᱟᱛᱮ ᱡᱚᱱᱚᱢ ᱡᱚᱱᱚᱢ᱾ ᱛᱚ ᱪੌᱛᱷᱟ ᱨᱮᱵᱚᱱ ᱧᱮᱞ ᱧᱟᱢᱟ ᱮ ᱯᱮᱲᱟ ᱢᱟᱹᱭ᱾ ᱛᱚ ᱱᱚᱣᱟ ᱦᱚᱸ ᱟᱹᱰᱤ ᱱᱟᱯᱟᱭ ᱥᱮᱨᱮᱧ ᱠᱟᱱ ᱜᱮᱭᱟ᱾ ᱠᱟᱥᱚ ᱠᱚᱞᱥᱟ ᱪᱮᱢᱮᱠ ᱛᱟᱲᱟᱢᱮ ᱪᱷᱟᱸᱫᱟᱭᱤᱧ ᱠᱟᱱ, ᱡᱷᱟᱹᱞᱤᱭᱟᱹ ᱢᱟᱨᱟ ᱥᱟᱡᱟᱣ ᱢᱮᱱᱮ ᱟᱸᱫᱷᱟᱭᱤᱧ ᱠᱟᱱ᱾ ᱫᱚᱦᱟ ᱵᱚᱦᱟ ᱜᱮ ᱯᱚᱨᱤᱧ ᱵᱩᱡᱷᱟᱹᱣᱟᱜ ᱠᱟᱱᱟ᱾ ᱟᱞᱚᱢ ᱢᱟᱱᱟᱧ ᱤᱧ ᱫᱚ ᱫᱤᱞ ᱫᱤᱣᱟᱱᱟ᱾ ᱛᱚ ᱤᱧ ᱦᱚᱸ ᱟᱹᱰᱤᱧ ᱠᱩᱥᱤᱭᱟᱜᱼᱟ᱾ ᱛᱚ ᱱᱚᱣᱟ ᱨᱮᱫᱚ ᱛᱟᱦᱮᱱ ᱯᱷᱤᱢᱮᱞ ᱨᱮᱫᱚ ᱠᱤᱱ ᱛᱟᱦᱮᱸᱭᱟ ᱯᱨᱤᱭᱟ ᱛᱟᱦᱮᱸᱭᱟ ᱟᱨ ᱟᱢ ᱠᱷᱟᱹᱛᱤᱨ ᱤᱧ ᱠᱚ ᱮᱜᱮᱨᱤᱧ ᱠᱟᱱ᱾ ᱫᱚᱢᱤᱧ ᱵᱚᱛᱚᱨᱚᱜ ᱠᱟᱱ ᱤᱧ, ᱮ ᱯᱮᱲᱟ ᱫᱟᱫᱟ, ᱫᱚᱢᱤᱧ ᱵᱚᱛᱚᱨᱚᱜ ᱠᱟᱱ ᱤᱧ᱾ ᱟᱨ ᱱᱚᱣᱟ ᱥᱮᱨᱮᱧ ᱨᱮ ᱞᱤᱨᱤᱠᱥ ᱫᱚᱠᱤᱱ ᱮᱢ ᱟᱠᱟᱫᱼᱟ ᱵᱷᱟᱨᱟᱛ ᱠᱩᱢᱟᱨ ᱛᱟᱹᱠᱤᱱ᱾ ᱟᱵᱚ ᱱᱚᱣᱟ ᱱᱤᱛᱚᱜ ᱥᱟᱱᱛᱟᱲ ᱯᱷᱤᱞᱢ ᱤᱱᱰᱟᱥᱴᱨᱤ ᱨᱮ ᱱᱤᱛᱚᱜ ᱟᱹᱰᱤ ᱢᱟᱨᱟᱝ ᱡᱷᱟᱴᱠᱟ ᱞᱮᱠᱟ ᱢᱚᱛᱞᱚᱵ ᱤᱭᱟᱹ ᱦᱩᱭ ᱠᱟᱱᱟ᱾ ᱛᱚ ᱦᱩᱭ ᱫᱟᱲᱮᱭᱟᱜᱼᱟ ᱱᱚᱝᱠᱟ ᱯᱟᱞᱮ ᱵᱟᱵᱚ ᱧᱟᱢ ᱠᱚᱣᱟ ᱱᱩᱭ ᱞᱮᱠᱟᱱ ᱠᱚ ᱟᱨᱦᱚᱸ, ᱢᱟᱱᱮ ᱱᱤᱱᱟᱹᱜ ᱱᱟᱯᱟᱭ ᱥᱤᱝᱜᱟᱨ ᱧᱟᱢ ᱠᱚᱣᱟ ᱵᱚᱱ ᱪᱮ ᱵᱟᱝ᱾ ᱛᱚ ᱩᱱᱟᱹᱜ ᱵᱟᱵᱚ ᱢᱮᱱ ᱫᱟᱲᱮᱭᱟᱜᱼᱟ᱾ ᱛᱚ ᱚᱱᱟ ᱤᱭᱟᱹ ᱠᱟᱛᱮᱫ ᱜᱮ ᱤᱧ ᱩᱭᱦᱟᱹᱨᱮᱜᱼᱟ ᱡᱮ ᱢᱮᱱᱛᱮ᱾ ᱟᱨ ᱱᱮᱠᱥᱴ ᱯᱟᱸᱪᱣᱟ ᱱᱟᱢᱵᱟᱨ ᱨᱮᱫᱚ ᱦᱩᱭᱩᱜ ᱠᱟᱱᱟ ᱛᱮᱦᱮᱧ ᱜᱟᱯᱟ᱾ ᱛᱮᱦᱮᱧ ᱜᱟᱯᱟ ᱢᱚᱱᱮ ᱫᱚ ᱟᱢᱟᱜ ᱦᱮᱞᱠᱟᱵ ᱫᱩᱞᱟᱹᱲ ᱦᱚᱭ ᱛᱮ, ᱟᱞᱮ ᱠᱚᱣᱟᱜ ᱢᱚᱱᱮ ᱫᱚ ᱪᱷᱤᱞᱠᱟᱹᱣ ᱟᱢᱟᱜ ᱛᱟᱲᱟᱢ ᱧᱮᱞᱛᱮ᱾ ᱛᱚ ᱱᱚᱜᱼᱚ ᱱᱟ ᱥᱮᱨᱮᱧ ᱦᱚᱸ ᱟᱹᱰᱤ ᱱᱟᱯᱟᱭ ᱥᱮᱨᱮᱧ ᱠᱟᱱ ᱜᱮᱭᱟ᱾ ᱛᱚ ᱱᱚᱣᱟ ᱫᱚ ᱨᱤᱥᱮᱱᱴ ᱫᱷᱟᱨᱟ ᱜᱮ ᱱᱚᱣᱟ ᱥᱮᱨᱮᱧ ᱫᱚ ᱛᱟᱦᱮᱱ ᱦᱩᱭ ᱠᱟᱱᱟ᱾ ᱟᱨ ᱱᱚᱣᱟ ᱥᱮᱨᱮᱧ ᱫᱚ ᱢᱮᱞ ᱯᱷᱤᱢᱮᱞ ᱵᱟᱱᱟ ᱦᱚᱲᱟᱜ ᱥᱮᱨᱮᱧ ᱛᱟᱦᱮᱸᱭᱟ᱾ ᱟᱨ ᱱᱚᱣᱟ ᱨᱮᱫᱚ ᱯᱷᱤᱢᱮᱞ ᱥᱤᱝᱜᱟᱨ ᱫᱚᱠᱤᱱ ᱛᱟᱦᱮᱸ ᱞᱮᱱᱟ ᱯᱚᱨᱟᱭᱱᱤ ᱛᱤᱠᱤᱱ᱾ ᱦᱚᱨ ᱛᱟᱞᱟ ᱛᱟᱞᱟᱢ ᱮᱥᱮᱫᱤᱧ ᱠᱟᱱ, ᱟᱢ ᱥᱟᱶ ᱨᱚᱯᱚᱲᱤᱧ ᱵᱚᱛᱚᱨᱚᱜ ᱠᱟᱱ, ᱤᱠᱷᱟᱹᱱ ᱤᱧᱟᱹᱜ ᱢᱚᱱᱮ ᱛᱟᱞᱟ ᱨᱮ ᱢᱟ᱾ ᱟᱨ ᱱᱚᱣᱟ ᱨᱮᱱᱟᱜ ᱞᱤᱨᱤᱠᱥ ᱫᱚᱠᱤᱱ ᱮᱢ ᱟᱠᱟᱫᱼᱟ ᱯᱷᱩᱞᱢᱟᱹᱞ ᱵᱮᱥᱨᱟ ᱛᱤᱠᱤᱱ᱾ ᱟᱨ ᱱᱚᱝᱠᱟ ᱜᱮ ᱟᱨᱦᱚᱸ ᱟᱭᱢᱟ ᱟᱭᱢᱟ ᱟᱹᱰᱤ ᱱᱟᱯᱟᱭ ᱱᱟᱯᱟᱭ ᱥᱮᱨᱮᱧ ᱢᱮᱱᱟᱜ ᱜᱮᱭᱟ᱾ ᱛᱚ ᱡᱟᱦᱟᱸ ᱥᱮᱨᱮᱧ ᱟᱠᱟᱫ ᱜᱮᱭᱟ, ᱟᱭᱢᱟ ᱟᱭᱢᱟ ᱥᱮᱨᱮᱧ ᱨᱮ ᱨᱟᱦᱟᱭ ᱮᱢ ᱟᱠᱟᱫ ᱜᱮᱭᱟ᱾ ᱛᱤ ᱛᱤ ᱥᱟᱯᱟᱵ ᱠᱟᱛᱮᱱ ᱫᱩᱞᱟᱹᱲ ᱞᱟᱝ ᱮᱠᱡᱤᱥᱴᱟ, ᱫᱩᱞᱟᱹᱲ ᱨᱮᱱᱟᱝ ᱜᱟᱵᱮ ᱠᱟᱛᱷᱟ ᱛᱮᱦᱮᱧ ᱞᱟᱝ ᱨᱤᱥᱟᱨᱪᱟ᱾ ᱛᱚ ᱤᱧ ᱚᱠᱟ ᱚᱠᱟ ᱠᱚ ᱛᱟᱦᱮᱱᱤᱧ ᱠᱩᱥᱤᱭᱟᱜᱼᱟ, ᱛᱚ ᱚᱱᱟ ᱟᱫᱷᱟᱨ ᱛᱮ ᱤᱧᱤᱧ ᱫᱮᱠᱷᱟᱣᱮᱫ ᱵᱚᱱᱟ ᱴᱚᱯ ᱯᱟᱸᱪᱴᱤ ᱥᱮᱨᱮᱧ᱾ ᱛᱚ ᱤᱧ ᱠᱩᱥᱤᱭᱟᱜᱼᱟ, ᱟᱯᱮ ᱯᱮ ᱱᱚᱣᱟ ᱵᱷᱤᱰᱤᱭᱳ ᱯᱮ ᱠᱩᱥᱤᱭᱟᱜᱼᱟ᱾ ᱛᱚ ᱱᱚᱣᱟ ᱡᱟᱦᱟᱸ ᱛᱤᱱᱟᱹᱜ ᱜᱮ ᱥᱮᱨᱮᱧ ᱫᱮᱠᱷᱟᱣᱮᱫ ᱵᱚᱱᱟ ᱵᱟᱥᱮᱱ ᱢᱩᱨᱢᱩᱣᱟᱜ, ᱛᱚ ᱟᱯᱮ ᱱᱚᱣᱟ ᱯᱷᱩᱞ ᱥᱮᱨᱮᱧ ᱟᱸᱡᱚᱢ ᱥᱟᱱᱟᱭᱮᱫ ᱯᱮᱭᱟ, ᱮᱱᱠᱷᱟᱱ ᱞᱤᱝᱠ ᱰᱤᱥᱠᱨᱤᱯᱥᱚᱱ ᱨᱮᱧ ᱮᱢ ᱟᱠᱟᱫᱼᱟ, ᱚᱸᱰᱮ ᱥᱮᱱ ᱟᱛᱮᱫ ᱟᱯᱮ ᱚᱱᱟ ᱯᱷᱩᱞ ᱥᱮᱨᱮᱧ ᱯᱮ ᱟᱸᱡᱚᱢ ᱫᱟᱲᱮᱭᱟᱜᱼᱟ᱾ ᱛᱤ ᱫᱚ ᱟᱞᱚᱢ ᱥᱟᱵᱤᱧ, ᱢᱟᱲᱟᱝ ᱤᱥᱠᱟᱱᱤᱧ ᱢᱮ, ᱫᱩᱞᱟᱹᱲ ᱨᱮᱱᱟᱝ ᱢᱩᱪᱟᱹᱫ ᱯᱟᱪᱷᱮ ᱦᱮᱝᱚᱜᱼᱟ᱾ ᱛᱚ ᱟᱯᱮ ᱠᱚᱢᱮᱱᱴ ᱟᱛᱮ ᱞᱟᱹᱭ ᱯᱮ, ᱱᱚᱣᱟ ᱯᱟᱸᱪᱴᱤ ᱵᱷᱤᱛᱤᱨ ᱨᱮ ᱥᱚᱵᱥᱮ ᱟᱫᱷᱤᱠ ᱚᱠᱟᱴᱟᱜ, ᱥᱚᱵᱥᱮ ᱡᱟᱫᱟ ᱚᱠᱟᱴᱟᱜ ᱥᱮᱨᱮᱧ ᱯᱮ ᱠᱩᱥᱤᱭᱟᱜᱼᱟ᱾ ᱛᱚ ᱟᱨ ᱪᱮᱫ ᱞᱮᱠᱟ ᱯᱮ ᱵᱩᱡᱷᱟᱹᱣ ᱠᱟᱜᱼᱟ, ᱚᱱᱟ ᱦᱚᱸ ᱠᱚᱢᱮᱱᱴ ᱛᱚᱨᱟ ᱠᱟᱜ ᱯᱮ᱾ ᱟᱨ ᱟᱜᱟᱨ ᱠᱩᱥᱤᱭᱟᱜ ᱠᱟᱱᱟ ᱵᱚᱱ ᱱᱚᱣᱟ ᱵᱷᱤᱰᱤᱭᱳ, ᱮᱱᱠᱷᱟᱱ ᱞᱟᱭᱤᱠ ᱯᱮ ᱟᱨ ᱜᱟᱛᱮ ᱠᱚ ᱴᱷᱮᱱ ᱥᱮᱭᱟᱨ ᱢᱟ᱾ ᱟᱨ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱟᱜᱟᱨ ᱯᱟᱦᱞᱤ ᱵᱟᱨ ᱱᱚᱣᱟ ᱪᱮᱱᱮᱞ ᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱦᱚᱸ ᱯᱨᱮᱥ ᱛᱚᱨᱟ ᱠᱟᱜ ᱢᱮ, ᱛᱟᱠᱤ ᱟᱨᱦᱚᱸ ᱱᱚᱝᱠᱟ ᱜᱮ ᱟᱭᱢᱟ ᱟᱭᱢᱟ ᱵᱷᱤᱰᱤᱭᱳ ᱡᱟᱦᱟᱸ ᱛᱤᱱᱟᱹᱜ ᱜᱤᱧ ᱟᱯᱞᱳᱰᱟ, ᱚᱱᱟ ᱨᱮᱱᱟᱜ ᱟᱯᱮ ᱱᱳᱴᱤᱯᱷᱤᱠᱮᱥᱚᱱ ᱯᱮ ᱧᱟᱢᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱢᱟ ᱮᱱᱠᱷᱟᱱ ᱡᱚᱦᱟᱨ ᱜᱮ᱾ ᱫᱩᱞᱟᱹᱲᱟᱢ ᱫᱩᱞᱟᱹᱲᱟᱢᱟᱹᱧ ᱜᱟᱛᱮ ᱥᱟᱱᱟᱢ ᱡᱚᱱᱚᱢ᱾